ᱳᱭᱮᱥᱴ ᱵᱮᱝᱜᱚᱞ ᱯᱚᱱᱚᱛ ᱨᱮ ᱢᱤᱭᱩᱱᱤᱥᱤᱯᱟᱞᱤᱴᱤ ᱵᱷᱳᱴ ᱵᱟᱪᱷᱱᱟᱣ ᱮᱛᱚᱦᱚᱵ ᱟᱠᱟᱱᱟ ᱟᱨ ᱚᱱᱠᱟᱜᱮ ᱫᱟᱨᱟᱭ ᱠᱟᱱ 27 ᱯᱷᱮᱵᱽᱨᱩᱣᱟᱨᱤ ᱦᱤᱞᱳᱜ ᱡᱷᱟᱲᱜᱨᱟᱢ ᱢᱤᱭᱩᱱᱤᱥᱤᱯᱟᱞᱤᱴᱤ ᱨᱮᱦᱚᱸ ᱵᱟᱪᱷᱱᱟᱣ ᱢᱮᱱᱟᱜ ᱟᱠᱟᱫᱟ᱾ ᱟᱨ ᱚᱱᱟ ᱠᱷᱟᱹᱛᱤᱨ ᱛᱮᱦᱮᱧ ᱴᱤᱮᱢᱥᱤ ᱨᱮᱱ ᱢᱟᱨᱟᱝ ᱟᱹᱜᱩᱣᱟᱱ ᱠᱷᱚᱱ ᱮᱛᱚᱦᱚᱵ ᱠᱟᱛᱮ ᱠᱟᱹᱢᱤᱭᱟᱹᱨ ᱠᱚᱦᱚᱸ ᱵᱷᱳᱴ ᱯᱨᱚᱪᱟᱨ ᱨᱮᱠᱚ ᱩᱰᱩᱠ ᱞᱮᱱ ᱛᱟᱦᱮᱱᱟ᱾ ᱟᱨ ᱡᱷᱟᱲᱜᱨᱟᱢ ᱨᱮᱱᱟᱜ 4 ᱱᱟᱢᱵᱟᱨ ᱣᱟᱨᱰ ᱠᱷᱚᱱ ᱮᱛᱚᱦᱚᱵ ᱠᱟᱛᱮ ᱟᱭᱢᱟ ᱣᱟᱨᱰ ᱠᱚᱨᱮ ᱜᱮᱠᱚ ᱯᱨᱚᱪᱟᱨ ᱠᱮᱫᱟ᱾ ᱥᱮᱴᱮᱨ ᱠᱚ ᱛᱟᱦᱮᱸ ᱠᱟᱱᱟ ᱯᱷᱚᱨᱮᱥᱴ ᱢᱤᱱᱤᱥᱴᱟᱨ ᱵᱤᱨᱵᱟᱦᱟ ᱦᱟᱸᱥᱫᱟ ᱥᱟᱶᱛᱮ ᱵᱤᱱᱯᱩᱨ ᱨᱮᱱ ᱮᱢᱮᱞᱮ ᱫᱮᱵᱽᱱᱟᱛᱷ ᱦᱟᱸᱥᱫᱟ ᱟᱨ ᱢᱟᱨᱮ ᱮᱢᱮᱞᱮ ᱪᱩᱲᱟᱢᱩᱱᱤ ᱢᱟᱦᱟᱛᱚ ᱞᱮᱠᱟᱱ ᱟᱨᱦᱚᱸ ᱟᱹᱰᱤ ᱟᱭᱢᱟ ᱟᱹᱜᱩᱣᱟᱱ ᱠᱚ᱾ ᱡᱷᱟᱲᱜᱨᱟᱢ ᱯᱳᱣᱨᱚᱥᱚᱵᱷᱟ ᱵᱟᱪᱷᱱᱟᱣ, ᱡᱷᱟᱲᱜᱨᱟᱢ ᱯᱳᱣᱨᱚᱥᱚᱵᱷᱟ ᱵᱟᱪᱷᱱᱟᱣ ᱯᱷᱮᱵᱽᱨᱩᱣᱟᱨᱤ ᱪᱟᱸᱫᱳ ᱨᱮᱱᱟᱜ 27 ᱢᱟᱹᱦᱤᱛ ᱨᱮ ᱮᱛᱚᱦᱚᱵ ᱞᱟᱹᱜᱤᱫᱼᱟ᱾ ᱛᱮᱦᱮᱧ ᱤᱧ ᱢᱮᱱᱟᱜ ᱟᱠᱟᱫᱤᱧᱟ 4 ᱱᱚᱢᱵᱚᱨ ᱣᱟᱨᱰ ᱨᱮ᱾ 4 ᱱᱚᱢᱵᱚᱨ ᱣᱟᱨᱰ ᱨᱮ ᱡᱟᱦᱟᱸᱭ ᱠᱟᱣᱩᱱᱥᱤᱞᱟᱨ ᱠᱮᱱᱰᱤᱰᱮᱴ ᱞᱮᱠᱟᱛᱮ ᱥᱩᱠᱷᱤ ᱥᱚᱨᱮᱱ ᱮ ᱛᱤᱸᱜᱩ ᱟᱠᱟᱱᱟᱭ, ᱛᱮᱦᱮᱧ ᱴᱤᱮᱢᱥᱤ ᱯᱨᱚᱪᱟᱨ ᱨᱮᱠᱚ ᱟᱬᱜᱚ ᱟᱠᱟᱱᱟ᱾ ᱚᱱᱟ ᱪᱤᱛᱟᱹᱨ ᱜᱮᱵᱚᱱ ᱧᱮᱞ ᱮᱫᱟ, ᱡᱟᱦᱟᱸ ᱞᱮᱠᱟ ᱴᱤᱮᱢᱥᱤ ᱢᱤᱫᱴᱟᱝ ᱨᱳᱰ ᱥᱳ ᱠᱚ ᱠᱚᱨᱟᱣ ᱮᱫᱟ, ᱚᱱᱟ ᱨᱮᱱᱟᱜ ᱪᱤᱛᱟᱹᱨ ᱜᱮᱵᱚᱱ ᱧᱮᱞ ᱮᱫᱟ᱾ ᱟᱭᱢᱟ ᱟᱭᱢᱟ ᱦᱚᱲ ᱠᱚ ᱡᱟᱣᱨᱟ ᱟᱠᱟᱱᱟ ᱱᱚᱰᱮ, ᱚᱱᱟ ᱨᱮᱱᱟᱜ ᱪᱤᱛᱟᱹᱨ ᱜᱮᱵᱚᱱ ᱧᱮᱞ ᱮᱫᱟ᱾ ᱦᱮᱡ ᱟᱠᱟᱱᱟ ᱠᱚ ᱱᱚᱣᱟ ᱨᱮ, ᱱᱚᱣᱟ ᱨᱮ ᱢᱮᱱᱟᱜ ᱟᱠᱟᱫᱮᱭᱟ ᱥᱩᱠᱷᱤ ᱥᱚᱨᱮᱱ ᱢᱮᱱᱟᱜ ᱟᱠᱟᱫᱮᱭᱟ, ᱡᱟᱦᱟᱸᱭ ᱠᱮᱱᱰᱤᱰᱮᱴ ᱢᱮᱱᱟᱭᱟ ᱴᱤᱮᱢᱥᱤ ᱨᱮᱱ᱾ ᱚᱱᱟ ᱥᱟᱶᱛᱮ ᱮᱢᱮᱞᱮ ᱡᱟᱦᱟᱸᱭ ᱢᱮᱱᱟᱜ ᱟᱠᱟᱫᱮᱭᱟ, ᱡᱷᱟᱲᱜᱨᱟᱢ ᱨᱮᱱ ᱡᱟᱦᱟᱸᱭ ᱮᱢᱮᱞᱮ ᱢᱮᱱᱟᱜ ᱟᱠᱟᱫᱮᱭᱟ, ᱵᱤᱨᱵᱟᱦᱟ ᱦᱟᱸᱥᱫᱟ ᱦᱚᱸᱭ ᱦᱮᱡ ᱟᱠᱟᱱᱟ᱾ ᱟᱨ ᱚᱱᱟ ᱥᱟᱶᱛᱮ ᱱᱚᱰᱮ ᱦᱚᱱᱚᱛ ᱯᱟᱨᱥᱮᱛ ᱡᱟᱦᱟᱸᱭ ᱢᱮᱱᱟᱜ ᱟᱠᱟᱫᱮᱭᱟ, ᱫᱮᱵᱽᱱᱟᱛᱷ ᱦᱟᱸᱥᱫᱟ ᱡᱟᱦᱟᱸᱭ ᱢᱮᱱᱟᱜ ᱟᱠᱟᱫᱮᱭᱟ, ᱩᱱᱤ ᱦᱚᱸᱵᱚᱱ ᱧᱮᱞᱮ ᱠᱟᱱᱟ, ᱫᱮᱵᱽᱱᱟᱛᱷ ᱦᱟᱸᱥᱫᱟ ᱦᱚᱸ ᱦᱮᱡ ᱟᱠᱟᱱᱟᱭ᱾ ᱚᱱᱟ ᱥᱟᱶᱛᱮ ᱵᱤᱨᱵᱟᱦᱟ ᱦᱟᱸᱥᱫᱟ ᱦᱚᱸ ᱦᱮᱡ ᱟᱠᱟᱱᱟ, ᱡᱟᱦᱟᱸ ᱞᱮᱠᱟ ᱵᱚᱱ ᱧᱮᱞ ᱮᱫᱟ, ᱜᱳᱵᱤᱱᱫᱚ ᱥᱚᱢᱟᱱᱤ ᱮᱢᱟᱱ ᱦᱚᱸᱠᱚ ᱦᱮᱡ ᱟᱠᱟᱱᱟ᱾ ᱡᱟᱦᱟᱸᱭ ᱠᱮᱱᱰᱤᱰᱮᱴ ᱢᱮᱱᱟᱜ ᱠᱚᱣᱟ, ᱱᱚᱰᱮ ᱜᱮᱵᱚᱱ ᱧᱮᱞ ᱧᱟᱢ ᱮᱫᱟ, ᱥᱟᱱᱟᱢ ᱠᱮᱱᱰᱤᱰᱮᱴ ᱠᱚᱠᱚ ᱦᱮᱡ ᱟᱠᱟᱱᱟ᱾ ᱮᱢᱮᱞᱮ ᱢᱮᱱᱟᱜ ᱟᱠᱟᱫᱮᱭᱟ, ᱵᱤᱨᱵᱟᱦᱟ ᱦᱟᱸᱥᱫᱟ ᱢᱮᱱᱟᱜ ᱟᱠᱟᱫᱮᱭᱟ, ᱚᱱᱟ ᱥᱟᱶᱛᱮ ᱫᱮᱵᱽᱱᱟᱛᱷ ᱦᱟᱸᱥᱫᱟ ᱢᱮᱱᱟᱜ ᱟᱠᱟᱫᱮᱭᱟ, ᱚᱱᱟ ᱥᱟᱶᱛᱮ ᱜᱳᱵᱤᱱᱫᱚ ᱥᱚᱢᱟᱱᱤ ᱟᱨ ᱡᱟᱦᱟᱸᱭ ᱴᱤᱮᱢᱥᱤ ᱠᱮᱱᱰᱤᱰᱮᱴ ᱢᱮᱱᱟᱜ ᱟᱠᱟᱫᱮᱭᱟ, ᱥᱩᱠᱷᱤ ᱥᱚᱨᱮᱱ ᱦᱚᱸ ᱢᱮᱱᱟᱜ ᱟᱠᱟᱫᱮᱭᱟ᱾ ᱱᱤᱛ ᱤᱧ ᱢᱮᱱᱟᱜ ᱟᱠᱟᱫᱤᱧᱟ 4 ᱱᱚᱢᱵᱚᱨ ᱣᱟᱨᱰ ᱨᱮ, ᱡᱟᱦᱟᱸ ᱡᱷᱟᱲᱜᱨᱟᱢ ᱢᱤᱭᱩᱱᱤᱥᱤᱯᱟᱞ ᱨᱮᱱᱟᱜ 4 ᱱᱚᱢᱵᱚᱨ ᱣᱟᱨᱰ ᱨᱮ ᱢᱮᱱᱟᱜ ᱟᱠᱟᱫᱤᱧᱟ᱾ ᱱᱚᱰᱮ ᱯᱨᱚᱪᱟᱨ ᱨᱮᱠᱚ ᱦᱮᱡ ᱟᱠᱟᱱᱟ ᱱᱤᱛ ᱴᱤᱮᱢᱥᱤ ᱢᱮᱱᱟᱜ ᱠᱚᱣᱟ, ᱡᱟᱦᱟᱸᱭ ᱧᱮᱞ ᱧᱟᱢ ᱫᱟᱵᱚᱱ ᱵᱤᱨᱵᱟᱦᱟ ᱦᱟᱸᱥᱫᱟ ᱢᱮᱱᱟᱭᱟ, ᱡᱟᱦᱟᱸᱭ ᱡᱷᱟᱲᱜᱨᱟᱢ ᱠᱮᱱᱫᱨᱚ ᱠᱷᱚᱱ ᱡᱟᱦᱟᱸᱭ ᱮᱢᱮᱞᱮ ᱵᱟᱪᱷᱱᱟᱣ ᱟᱠᱟᱱᱟ, ᱚᱱᱟ ᱥᱟᱶᱛᱮ ᱫᱮᱵᱽᱱᱟᱛᱷ ᱦᱟᱸᱥᱫᱟ ᱢᱮᱱᱟᱜ ᱟᱠᱟᱫᱮᱭᱟ, ᱡᱟᱦᱟᱸᱭ ᱦᱚᱱᱚᱛ ᱯᱟᱨᱥᱮᱛ ᱢᱮᱱᱟᱭᱟ, ᱩᱱᱤ ᱦᱚᱸ ᱢᱮᱱᱟᱜ ᱟᱠᱟᱫᱮᱭᱟ᱾ ᱚᱱᱟ ᱥᱟᱶᱛᱮ ᱠᱮᱱᱰᱤᱰᱮᱴ ᱠᱚ ᱦᱮᱡ ᱟᱠᱟᱱᱟ, ᱥᱩᱠᱷᱤ ᱥᱚᱨᱮᱱ ᱡᱟᱦᱟᱸᱭ ᱱᱚᱣᱟ ᱣᱟᱨᱰ ᱠᱷᱚᱱ ᱛᱤᱸᱜᱩ ᱟᱠᱟᱱᱟᱭ, ᱩᱱᱤ ᱢᱮᱱᱟᱭᱟ, ᱟᱨ ᱟᱨᱦᱚᱸ ᱢᱮᱱᱟᱜ ᱟᱠᱟᱫᱮᱭᱟ ᱜᱳᱵᱤᱱᱫᱚ ᱥᱳᱢᱟᱱᱤ, ᱡᱟᱦᱟᱸᱭ ᱩᱱᱤ ᱦᱚᱸ ᱠᱮᱱᱰᱤᱰᱮᱴ ᱛᱤᱸᱜᱩ ᱟᱠᱟᱱᱟᱭ ᱴᱤᱮᱢᱥᱤ ᱠᱷᱚᱱ᱾ ᱩᱱᱠᱩ ᱥᱟᱱᱟᱢ ᱠᱚᱜᱮ ᱦᱮᱡ ᱮᱱᱟ᱾ ᱟᱨ ᱵᱚᱱ ᱧᱮᱞ ᱮᱫᱟ ᱦᱚᱲ ᱪᱮᱫ ᱞᱮᱠᱟ ᱠᱚ ᱡᱟᱣᱨᱟ ᱟᱠᱟᱱᱟ ᱱᱚᱰᱮ ᱱᱚᱣᱟ ᱱᱟᱣᱟᱵᱟᱸᱫᱷᱟ᱾ ᱢᱮᱱᱞᱤ ᱱᱚᱣᱟ ᱫᱚ ᱴᱨᱟᱭᱵᱮᱞ ᱵᱮᱞᱴ ᱡᱟᱭᱜᱟ ᱠᱟᱱᱟ, ᱡᱟᱹᱥᱛᱤ ᱠᱟᱛᱮ ᱱᱚᱰᱮ ᱥᱟᱱᱛᱟᱲ ᱢᱮᱱᱟᱜ ᱠᱚᱣᱟ, ᱚᱱᱟ ᱥᱟᱶᱛᱮ ᱢᱟᱦᱟᱛᱚ ᱠᱚᱦᱚᱸ ᱢᱮᱱᱟᱜ ᱠᱚᱣᱟ ᱱᱚᱰᱮ᱾ ᱛᱮᱦᱮᱧ ᱥᱟᱱᱟᱢ ᱠᱚᱜᱮ ᱵᱚᱱ ᱵᱟᱲᱟᱭᱮᱫ ᱜᱮᱭᱟ ᱡᱮ ᱱᱚᱣᱟ ᱯᱩᱨᱚᱥᱚᱵᱷᱟ ᱨᱮᱱᱟᱜ ᱜᱩᱨᱩᱛᱛᱚ ᱛᱤᱱᱟᱹᱜ᱾ ᱱᱚᱣᱟ ᱯᱩᱨᱚᱥᱚᱵᱷᱟ ᱨᱮᱱᱟᱜ ᱜᱩᱨᱩᱛᱛᱚ ᱱᱤᱭᱟᱹ ᱜᱮ ᱡᱮ ᱱᱚᱣᱟ ᱯᱩᱨᱚᱥᱚᱵᱷᱟ ᱵᱷᱤᱛᱨᱤ ᱨᱮ ᱡᱟᱦᱟᱸᱭ ᱠᱚ ᱢᱮᱱᱟᱜ ᱵᱚᱱᱟ, ᱥᱟᱱᱟᱢ ᱠᱚᱜᱮ ᱱᱚᱣᱟ ᱯᱩᱨᱚᱥᱚᱵᱷᱟ ᱨᱮᱱᱟᱜ ᱥᱩᱡᱳᱜᱽ ᱥᱩᱵᱤᱫᱷᱟ ᱵᱚᱱ ᱧᱟᱢ ᱢᱟ᱾ ᱱᱤᱭᱟᱹ ᱠᱷᱟᱹᱛᱤᱨ ᱛᱮᱜᱮ ᱱᱚᱣᱟ ᱵᱷᱳᱴ ᱮᱢᱚᱜ ᱞᱟᱹᱠᱛᱤ ᱠᱟᱱᱟ᱾ ᱛᱮᱦᱮᱧ ᱥᱟᱱᱟᱢ ᱨᱟᱡᱽᱟᱹᱨᱤ ᱯᱟᱨᱴᱤ ᱟᱠᱚ ᱟᱠᱚ ᱞᱮᱠᱟ ᱠᱚ ᱯᱨᱚᱪᱟᱨᱮᱜᱼᱟ, ᱟᱠᱚ ᱟᱠᱚ ᱞᱮᱠᱟᱛᱮ ᱟᱠᱚᱣᱟᱜ ᱠᱟᱛᱷᱟ ᱠᱚ ᱞᱟᱹᱭᱮᱜᱼᱟ᱾ ᱢᱮᱱᱠᱷᱟᱱ ᱛᱮᱦᱮᱧ ᱥᱟᱱᱟᱢ ᱠᱚ ᱵᱩᱡᱷᱟᱹᱣ ᱦᱩᱭᱩᱜᱼᱟ ᱡᱮ ᱯᱚᱥᱪᱤᱢ ᱵᱟᱝᱞᱟ ᱨᱮ ᱛᱮᱦᱮᱧ ᱥᱟᱱᱛᱤ ᱟᱨ ᱩᱱᱱᱚᱭᱚᱱ ᱡᱩᱫᱤ ᱫᱚᱦᱚ ᱟᱠᱟᱫᱼᱟᱭ, ᱛᱟᱦᱚᱞᱮ ᱟᱵᱚ ᱛᱨᱤᱱᱚᱢᱩᱞ ᱠᱚᱝᱜᱨᱮᱥ ᱯᱟᱨᱴᱤ᱾ ᱧᱮᱞ ᱠᱟᱫᱟ ᱵᱚᱱ ᱯᱨᱚᱪᱟᱨ ᱨᱮ ᱦᱮᱡ ᱟᱠᱟᱱᱟ ᱥᱩᱠᱷᱤ ᱥᱚᱨᱮᱱ, ᱡᱮᱢᱚᱱ ᱧᱮᱞᱮ ᱠᱟᱱᱟ ᱡᱟᱦᱟᱸᱭ ᱠᱮᱱᱰᱤᱰᱮᱴ, ᱱᱩᱭ ᱦᱮᱡ ᱟᱠᱟᱱᱟᱭ ᱯᱨᱚᱪᱟᱨ ᱨᱮ᱾ ᱟᱨ ᱱᱩᱭ ᱥᱟᱞᱟᱜ ᱠᱚ ᱛᱟᱦᱮᱸ ᱠᱟᱱᱟ ᱛᱮᱦᱮᱧ ᱵᱤᱨᱵᱟᱦᱟ ᱦᱟᱸᱥᱫᱟ ᱦᱚᱸ ᱦᱮᱡ ᱞᱮᱱᱟ, ᱡᱟᱦᱟᱸᱭ ᱮᱢᱮᱞᱮ ᱛᱟᱦᱮᱸ ᱠᱟᱱᱟ, ᱡᱟᱦᱟᱸᱭ ᱥᱟᱱᱛᱟᱞᱤ ᱮᱠᱴᱨᱮᱥ ᱦᱚᱸᱭ ᱛᱟᱦᱮᱸ ᱠᱟᱱᱟ, ᱡᱟᱦᱟᱸᱭ ᱢᱚᱱᱛᱨᱤ ᱢᱮᱱᱟᱜ ᱠᱟᱫᱮᱭᱟ ᱱᱤᱛ ᱠᱚᱱᱡᱩᱢᱟᱨ ᱮᱯᱷᱮᱭᱟᱨᱥ ᱨᱮᱱ ᱢᱤᱱᱤᱥᱴᱟᱨ, ᱚᱱᱟ ᱥᱟᱶᱛᱮ ᱯᱷᱚᱨᱮᱥᱴ ᱢᱤᱱᱤᱥᱴᱟᱨ ᱦᱚᱸ ᱢᱮᱱᱟᱜ ᱠᱟᱫᱮᱭᱟ, ᱚᱱᱟ ᱥᱟᱶᱛᱮ ᱫᱮᱵᱽᱱᱟᱛᱷ ᱦᱟᱸᱥᱫᱟ ᱦᱚᱸ ᱦᱮᱡ ᱞᱮᱱᱟ, ᱡᱟᱦᱟᱸᱭ ᱦᱚᱱᱚᱛ ᱯᱟᱨᱥᱮᱛ ᱠᱟᱱᱟᱭ, ᱩᱱᱤ ᱦᱚᱸ ᱦᱮᱡ ᱞᱮᱱᱟ, ᱩᱱᱤ ᱵᱤᱱᱯᱩᱨ ᱠᱮᱱᱫᱨᱚ ᱨᱮᱱ ᱮᱢᱮᱞᱮ ᱠᱟᱱᱟᱭ, ᱩᱱᱤ ᱦᱚᱸ ᱦᱮᱡ ᱞᱮᱱᱟ᱾ ᱱᱤᱛ ᱵᱚᱱ ᱧᱮᱞ ᱮᱫᱟ ᱥᱟᱱᱟᱢ ᱞᱤᱰᱟᱨ ᱠᱚ ᱢᱮᱱᱟᱜ ᱠᱚᱣᱟ, ᱥᱟᱱᱟᱢ ᱥᱟᱯᱳর্ᱴᱟᱨ ᱠᱚ ᱢᱮᱱᱟᱜ ᱠᱚᱣᱟ᱾ ᱵᱚᱱ ᱧᱮᱞ ᱮᱫᱟ ᱡᱟᱦᱟᱸ ᱞᱮᱠᱟ ᱥᱩᱠᱷᱤ ᱥᱚᱨᱮᱱ ᱡᱟᱦᱟᱸᱭ ᱱᱚᱰᱮ ᱨᱤᱱᱤᱡ ᱠᱮᱱᱰᱤᱰᱮᱴ ᱢᱮᱱᱟᱭᱟ, ᱱᱩᱭᱟᱜ ᱵᱷᱳᱴ ᱯᱨᱚᱪᱟᱨ ᱨᱮ ᱱᱩᱭᱟᱜ ᱥᱟᱯᱳᱨᱴ ᱨᱮᱠᱚ ᱩᱰᱩᱠ ᱠᱟᱱᱟ, ᱚᱱᱟ ᱜᱮᱵᱚᱱ ᱧᱮᱞ ᱮᱫᱟ᱾ ᱡᱷᱚᱛᱚ ᱠᱚᱛᱮ 18 ᱜᱚᱴᱟᱝ ᱯᱳᱣᱨᱚᱥᱚᱵᱷᱟ ᱨᱮ ᱤᱞᱮᱠᱥᱚᱱ ᱦᱩᱭᱩᱜ ᱠᱟᱱᱟ, 18 ᱜᱚᱴᱟᱝ ᱯᱨᱚᱪᱟᱨ ᱦᱩᱭᱩᱜ ᱠᱟᱱᱟ, ᱜᱚᱴᱟ ᱜᱮ ᱯᱨᱚᱪᱟᱨ ᱪᱟᱞᱟᱜ ᱠᱟᱱᱟ᱾ ᱱᱤᱛ ᱚᱠᱚᱭᱟᱜ ᱢᱚᱞᱚᱱ ᱞᱤᱠᱷᱚᱱ ᱨᱮ ᱪᱮᱫ ᱢᱮᱱᱟᱜᱼᱟ, ᱚᱱᱟ ᱦᱚᱸᱵᱚᱱ ᱧᱮᱞᱟ᱾ ᱚᱱᱟ ᱞᱟᱹᱜᱤᱫ ᱟᱵᱚ ᱛᱟᱺᱜᱤ ᱦᱩᱭᱩᱜ ᱛᱟᱵᱚᱱᱟ 27 ᱢᱟᱹᱦᱤᱛ ᱨᱮ ᱯᱷᱮᱵᱽᱨᱩᱣᱟᱨᱤ ᱪᱟᱸᱫᱳ ᱨᱮᱱᱟᱜ, ᱟᱨ ᱡᱟᱦᱟᱸ ᱨᱮᱱᱟᱜ ᱚᱨᱡᱚ ᱩᱰᱩᱠᱚᱜ ᱠᱟᱱᱟ ᱚᱱᱟ ᱫᱚ ᱢᱟᱨᱪ ᱪᱟᱸᱫᱳ ᱨᱮᱱᱟᱜ 2 ᱛᱟᱹᱨᱤᱠᱷ ᱨᱮ, ᱚᱱᱟ ᱦᱚᱸ ᱟᱵᱚ ᱛᱟᱺᱜᱤ ᱦᱩᱭᱩᱜ ᱛᱟᱵᱚᱱᱟ᱾ ᱠᱮᱢᱮᱨᱟᱢᱮᱱ ᱵᱤᱱᱚᱭ ᱥᱟᱞᱟᱜ ᱠᱟᱱᱩ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾